ᱡᱚᱦᱟᱨ, ᱟᱥᱟᱭᱟᱹᱧ ᱱᱟᱯᱟᱭ ᱜᱮ ᱢᱮᱱᱟᱜ ᱯᱮ ᱛᱟᱵᱚᱱᱟ᱾ ᱛᱮᱦᱮᱧ ᱡᱟᱦᱟᱸ ᱢᱤᱫᱴᱮᱱ ᱴᱚᱯᱤᱠ ᱤᱫᱤ ᱦᱮᱡ ᱮᱱ ᱛᱟᱵᱚᱱᱟ, ᱚᱱᱟ ᱫᱚ ᱦᱩᱭᱩᱜ ᱠᱟᱱᱟ ᱠᱚᱞᱮᱡᱽ ᱨᱮ ᱚᱱᱟᱨᱥ ᱥᱮ ᱯᱟᱥ, ᱦᱮᱸ ᱥᱮ, ᱚᱠᱟᱴᱟᱜ ᱛᱮ ᱵᱷᱚᱨᱛᱤ ᱟᱯᱮ ᱟᱨᱠᱤ, ᱠᱚᱞᱮᱡᱽ ᱨᱮ ᱯᱟᱥ ᱛᱮ ᱥᱮ ᱚᱱᱟᱨᱥ ᱛᱮ ᱵᱷᱚᱨᱛᱤ ᱟᱯᱮ, ᱦᱮᱸ, ᱥᱮ ᱯᱟᱥ ᱛᱮ ᱥᱮ ᱚᱱᱟᱨᱥ ᱛᱮ ᱪᱮᱫ ᱠᱚ ᱢᱟᱱᱮ ᱥᱟᱵᱡᱮᱠᱴ ᱠᱚ ᱛᱟᱦᱮᱱ ᱠᱟᱱᱟ ᱟᱨᱠᱤ᱾ ᱛᱚ ᱱᱚᱣᱟ ᱵᱟᱵᱚᱫ ᱛᱮ ᱛᱮᱦᱮᱧ ᱫᱚᱧ ᱦᱮᱡ ᱮᱱ ᱛᱟᱵᱚᱱᱟ, ᱦᱮᱸ ᱥᱮ᱾ ᱛᱚ ᱠᱚᱞᱮᱡᱽ ᱨᱮ ᱡᱟᱦᱟᱸ ᱵᱷᱚᱨᱛᱤ ᱨᱮ ᱡᱟᱦᱟᱸ ᱦᱚᱨᱟ ᱠᱟᱱᱟ, ᱥᱮ ᱠᱚᱞᱮᱡᱽ ᱨᱮ ᱵᱷᱚᱨᱛᱤ ᱡᱟᱦᱟᱸ ᱥᱴᱨᱤᱢ ᱡᱟᱦᱟᱸ ᱵᱟᱨᱭᱟ ᱛᱟᱦᱮᱱ ᱠᱟᱱᱟ, ᱚᱱᱟ ᱫᱚ ᱦᱩᱭᱩᱜ ᱠᱟᱱᱟ ᱪᱮᱫ? ᱚᱱᱟᱨᱥ ᱢᱤᱫᱴᱮᱱ ᱟᱨ ᱦᱩᱭᱩᱜ ᱠᱟᱱᱟ ᱯᱟᱥ, ᱦᱮᱸ ᱥᱮ ᱵᱟᱝ? ᱛᱟᱦᱚᱞᱮ ᱚᱱᱟᱨᱥ ᱟᱨ ᱯᱟᱥ ᱱᱤᱭᱟᱹ ᱱᱤᱭᱟᱹ ᱵᱟᱨᱭᱟ ᱥᱴᱨᱤᱢ ᱢᱮᱱᱟᱜᱼᱟ ᱠᱚᱞᱮᱡᱽ ᱨᱮᱫᱚ ᱟᱨᱠᱤ, ᱴᱷᱤᱠ ᱜᱮᱭᱟ᱾ ᱮᱱᱠᱷᱟᱱ ᱱᱚᱣᱟ ᱢᱟᱲᱟᱝ ᱨᱮ ᱡᱮᱦᱮᱛᱩ ᱩᱪᱪᱚ ᱢᱟᱫᱽᱫᱷᱚᱢᱤᱠ ᱨᱮ ᱥᱮ 12 ᱨᱮ ᱟᱯᱮ ᱯᱮ ᱯᱟᱲᱦᱟᱣ ᱞᱮᱫ ᱛᱟᱵᱚᱱᱟ ᱪᱮᱫ? ᱯᱟᱲᱦᱟᱣ ᱞᱮᱫᱟ ᱯᱮ ᱯᱮᱭᱟ ᱥᱟᱵᱡᱮᱠᱴ ᱯᱟᱲᱦᱟᱣ ᱞᱮᱫᱟ ᱯᱮ᱾ ᱟᱯᱮᱭᱟᱜ ᱢᱮᱱ ᱥᱟᱵᱡᱮᱠᱴ ᱛᱟᱦᱮᱸ ᱠᱟᱱᱟ ᱯᱮᱭᱟ, ᱚᱱᱟ ᱥᱟᱶᱛᱮ ᱛᱟᱦᱮᱸ ᱠᱟᱱ ᱛᱟᱯᱮᱭᱟ ᱪᱮᱫ? ᱥᱟᱱᱛᱟᱲᱤ ᱟᱨ ᱤᱝᱞᱤᱥ, ᱡᱟᱦᱟᱸ ᱫᱚ ᱠᱚᱢᱚᱱ ᱥᱟᱵᱡᱮᱠᱴ ᱠᱟᱱ ᱛᱟᱯᱮᱭᱟ, ᱦᱮᱸ ᱥᱮ ᱵᱟᱝ? ᱛᱟᱦᱚᱞᱮ ᱚᱱᱟ ᱯᱮᱭᱟ ᱥᱟᱵᱡᱮᱠᱴ ᱵᱷᱤᱛᱨᱤ ᱨᱮᱜᱮ ᱱᱤᱛᱚᱜ ᱠᱤᱱᱛᱩ ᱟᱯᱮ ᱵᱟᱪᱷᱟᱣ ᱦᱩᱭ ᱟᱯᱮᱭᱟ, ᱪᱩᱡᱽ ᱦᱩᱭ ᱟᱯᱮᱭᱟ ᱡᱮ ᱚᱠᱟᱴᱟᱜ ᱥᱟᱵᱡᱮᱠᱴ ᱮᱢ ᱦᱟᱛᱟᱣᱟ, ᱚᱱᱟᱨᱥ ᱮᱢ ᱫᱚᱦᱚᱭᱟ ᱥᱮ ᱯᱟᱥ ᱨᱮᱢ ᱫᱚᱦᱚᱭᱟ ᱟᱨᱠᱤ, ᱦᱮᱸ ᱥᱮ ᱵᱟᱝ? ᱴᱷᱤᱠ ᱜᱮᱭᱟ᱾ ᱮᱱᱠᱷᱟᱱ ᱱᱚᱜᱼᱚᱭ ᱡᱟᱦᱟᱸ ᱚᱱᱟᱨᱥ ᱠᱟᱱᱟ, ᱱᱚᱣᱟ ᱚᱱᱟᱨᱥ ᱪᱮᱫ ᱠᱟᱱᱟ? ᱛᱟᱦᱚᱞᱮ ᱚᱱᱟᱨᱥ ᱫᱚ ᱦᱩᱭᱩᱜ ᱠᱟᱱᱟ ᱢᱤᱫᱴᱮᱱ ᱥᱟᱛᱟᱢ, ᱥᱟᱵᱡᱮᱠᱴ, ᱚᱨᱛᱷᱟᱛ ᱢᱤᱫᱴᱮᱱ ᱯᱩᱨᱟᱹᱯᱩᱨᱤ ᱵᱤᱥᱚᱭ ᱪᱮᱛᱟᱱ ᱨᱮ ᱟᱢ ᱚᱱᱟᱨᱮ ᱵᱟᱹᱲᱛᱤ ᱡᱳᱨᱮᱢ ᱮᱢᱟᱜᱼᱟ, ᱥᱮ ᱚᱱᱟ ᱪᱮᱛᱟᱱ ᱨᱮ ᱵᱮᱥᱤᱢ ᱯᱟᱲᱦᱟᱣᱟ, ᱯᱟᱲᱦᱟᱣ ᱠᱟᱛᱮ ᱟᱹᱰᱤ ᱵᱮᱥᱤ ᱢᱤᱫᱴᱮᱱ ᱜᱮᱭᱟᱱᱮᱢ ᱟᱨᱡᱟᱣᱟ, ᱥᱮ ᱜᱮᱭᱟᱱ ᱦᱩᱭᱩᱜ ᱛᱟᱢᱟ᱾ ᱱᱚᱣᱟ ᱠᱟᱱᱟ ᱚᱱᱟᱨᱥ ᱫᱚ ᱟᱨᱠᱤ, ᱦᱮᱸ ᱥᱮ ᱵᱟᱝ? ᱟᱨ ᱯᱟᱥ ᱪᱮᱫ ᱠᱟᱱᱟ? ᱯᱟᱥ ᱫᱚ ᱦᱩᱭᱩᱜ ᱠᱟᱱᱟ ᱪᱮᱫ? ᱢᱟᱱᱮ ᱚᱱᱠᱟ ᱞᱮᱠᱟ ᱫᱚ ᱦᱩᱭᱩᱜ ᱠᱟᱱᱟ ᱪᱮᱫ? ᱯᱟᱥ ᱨᱮᱫᱚ ᱛᱟᱦᱮᱱᱟ ᱯᱮᱭᱟ ᱥᱟᱵᱡᱮᱠᱴ ᱛᱟᱦᱮᱱ ᱠᱟᱱᱟ, ᱡᱟᱦᱟᱸ ᱫᱚ ᱯᱮᱭᱟ ᱥᱟᱵᱡᱮᱠᱴ ᱱᱤᱭᱮ ᱟᱢᱟᱜ ᱳᱵᱷᱟᱨᱚᱞ ᱢᱤᱫᱴᱮᱱ ᱜᱮᱭᱟᱱᱮᱢ ᱦᱟᱢᱮᱴᱟ ᱟᱨᱠᱤ, ᱜᱮᱭᱟᱱᱮᱢ ᱟᱨᱡᱟᱣᱟ ᱟᱨᱠᱤ, ᱯᱟᱲᱦᱟᱣ ᱠᱟᱛᱮ, ᱯᱟᱲᱦᱟᱣ ᱵᱩᱡᱽ ᱠᱟᱛᱮ ᱟᱨᱠᱤ, ᱦᱮᱸ ᱥᱮ ᱵᱟᱝ? ᱮᱱᱠᱷᱟᱱ ᱚᱱᱟᱨᱥ ᱫᱚ ᱦᱩᱭᱩᱜ ᱠᱟᱱᱟ ᱪᱮᱫ? ᱚᱱᱟᱨᱥ ᱫᱚ ᱦᱩᱭᱩᱜ ᱠᱟᱱᱟ ᱢᱤᱫᱴᱮᱱ ᱰᱤᱯᱞᱤ, ᱜᱟᱹᱦᱤᱨ ᱧᱚᱜ, ᱢᱟᱱᱮ ᱚᱱᱟ ᱢᱤᱫᱴᱮᱱ ᱥᱟᱛᱟᱢ ᱜᱮ ᱛᱟᱦᱮᱱ ᱠᱟᱱ ᱛᱟᱢᱟ ᱚᱱᱟᱨᱥ ᱫᱚ ᱟᱨᱠᱤ, ᱦᱮᱸ ᱥᱮ ᱵᱟᱝ? ᱚᱱᱟ ᱢᱤᱫᱴᱮᱱ ᱚᱱᱟᱨᱥ ᱥᱟᱛᱟᱢ ᱤᱫᱤ ᱠᱟᱛᱮ ᱜᱮ ᱟᱢᱟᱜ ᱜᱟᱹᱦᱤᱨ ᱧᱚᱜ ᱛᱮ, ᱢᱟᱱᱮ ᱟᱹᱰᱤ ᱰᱤᱯᱞᱤ, ᱵᱷᱤᱛᱤᱨ ᱧᱚᱜ ᱛᱮ, ᱵᱟᱹᱲᱛᱤ ᱧᱚᱜ ᱮᱢ ᱵᱟᱲᱟᱭ ᱫᱟᱲᱮᱭᱟᱜᱼᱟᱢ, ᱵᱩᱡᱷᱟᱹᱣ ᱫᱟᱲᱮᱭᱟᱜᱼᱟᱢ, ᱚᱱᱟ ᱦᱩᱭᱩᱜ ᱠᱟᱱᱟ ᱚᱱᱟᱨᱥ ᱫᱚ ᱟᱨᱠᱤ, ᱦᱮᱸ ᱥᱮ ᱵᱟᱝ? ᱛᱟᱦᱚᱞᱮ ᱚᱱᱟᱨᱥ ᱨᱮ ᱦᱩᱭᱩᱜ ᱠᱟᱱᱟ ᱪᱮᱫ? ᱚᱱᱟᱨᱥ ᱨᱮᱱᱟᱜ ᱢᱤᱢᱤᱫᱴᱟᱝ ᱯᱮᱯᱟᱨ ᱨᱮ ᱛᱟᱦᱮᱱ ᱠᱟᱱᱟ, ᱢᱟᱱᱮ 100 ᱜᱟᱱ ᱛᱟᱦᱮᱱᱟ, ᱚᱱᱟᱨᱥ ᱨᱮ ᱯᱮᱯᱟᱨ ᱦᱩᱭᱩᱜ ᱠᱟᱱᱟ ᱟᱴᱴᱤ ᱛᱟᱦᱮᱱᱟ ᱯᱮᱯᱟᱨ᱾ ᱛᱟᱦᱚᱞᱮ ᱚᱱᱟᱨᱥ ᱯᱮᱯᱟᱨ ᱦᱩᱭᱩᱜ ᱠᱟᱱᱟ ᱡᱮ 3 ᱥᱮᱨᱢᱟ ᱠᱟᱱᱟ, ᱯᱷᱟର୍ᱥᱴ ᱤᱭᱟᱨ, ᱥᱮᱠᱮᱱᱰ, ᱛᱷᱟᱨᱰ ᱤᱭᱟᱨ᱾ ᱛᱟᱦᱚᱞᱮ ᱚᱱᱟ ᱠᱚ ᱯᱮᱭᱟ ᱤᱭᱟᱨ ᱢᱤᱞᱟᱹᱣ ᱠᱟᱛᱮ ᱠᱤᱱᱛᱩ ᱛᱟᱦᱮᱱ ᱠᱟᱱᱟ 800 ᱱᱟᱢᱵᱟᱨ ᱨᱮᱱᱟᱜ, ᱦᱮᱸ ᱥᱮ ᱵᱟᱝ? ᱛᱟᱦᱚᱞᱮ 800 ᱱᱟᱢᱵᱟᱨ ᱨᱮᱱᱟᱜ ᱦᱩᱭᱩᱜ ᱠᱟᱱᱟ ᱚᱱᱟᱨᱥ ᱯᱮᱯᱟᱨ ᱠᱟᱱᱟ ᱟᱨᱠᱤ᱾ ᱛᱟᱦᱚᱞᱮ ᱚᱱᱟ ᱚᱱᱟᱨᱥ ᱯᱮᱯᱟᱨ ᱚᱱᱟ 800 ᱨᱮᱱᱟᱜ ᱦᱩᱭᱩᱜᱼᱟ᱾ ᱛᱟᱦᱚᱞᱮ 800 ᱨᱮᱱᱟᱜ ᱯᱚᱨᱤᱠᱠᱷᱟ ᱦᱩᱭᱩᱜ ᱠᱟᱱᱟ ᱚᱱᱟᱨᱥ ᱨᱮ ᱟᱨᱠᱤ, ᱦᱮᱸ ᱥᱮ ᱵᱟᱝ? ᱱᱚᱣᱟ ᱠᱟᱱᱟ ᱟᱨᱠᱤ᱾ ᱟᱨ ᱪᱮᱫ ᱠᱟᱱᱟ ᱡᱮ ᱯᱟᱥ, ᱛᱟᱦᱚᱞᱮ ᱯᱟᱥ ᱫᱚ ᱠᱟᱱᱟ ᱪᱮᱫ? ᱡᱟᱦᱟᱸᱧ ᱞᱟᱹᱭ ᱠᱮᱫᱟ ᱡᱮ ᱚᱱᱮ ᱯᱮᱭᱟ ᱛᱟᱦᱮᱱ ᱛᱟᱯᱮᱭᱟ ᱵᱤᱥᱚᱭ, ᱡᱟᱦᱟᱸ ᱡᱟᱦᱟᱸᱢ ᱯᱟᱲᱦᱟᱣ ᱟᱠᱟᱫ ᱫᱚ ᱩᱪᱪᱚ ᱢᱟᱫᱽᱫᱷᱚᱢᱤᱠ ᱨᱮ, ᱚᱱᱟ ᱠᱷᱚᱱ ᱜᱮ ᱯᱮᱭᱟ ᱵᱤᱥᱚᱭ ᱟᱢ ᱦᱟᱛᱟᱣ ᱦᱩᱭᱟᱢᱟ ᱟᱨᱠᱤ, ᱥᱮ ᱫᱚᱦᱚ ᱦᱩᱭᱟᱢᱟ ᱟᱨᱠᱤ ᱯᱟᱥ ᱨᱮ, ᱦᱮᱸ ᱥᱮ ᱵᱟᱝ? ᱚᱱᱟ ᱠᱟᱨᱚᱱ ᱠᱟᱱᱟ ᱯᱟᱥ ᱵᱤᱥᱚᱭ ᱫᱚ ᱟᱨᱠᱤ᱾ ᱡᱮ ᱯᱟᱥ ᱨᱮᱦᱚᱸ ᱡᱮ ᱢᱟᱱᱮ ᱚᱠᱚᱭ ᱡᱟᱦᱟᱸᱭ ᱫᱚ ᱜᱤᱫᱽᱨᱟᱹ ᱡᱩᱫᱤ ᱞᱟᱹᱭᱟ ᱡᱮ ᱯᱟᱥ ᱢᱟᱱᱮ ᱤᱧ ᱫᱚ ᱢᱟᱱᱮ ᱵᱮᱥᱤ ᱵᱟᱹᱧ ᱵᱟᱰᱟᱭᱮᱫᱟ ᱥᱮ ᱵᱮᱥᱤ ᱵᱟᱹᱧ ᱫᱟᱲᱮᱭᱟᱜ ᱠᱟᱱᱟ, ᱚᱱᱠᱟ ᱫᱚ ᱵᱟᱝ ᱠᱟᱱᱟ᱾ ᱯᱟᱥ ᱢᱟᱱᱮ ᱫᱚ ᱦᱩᱭᱩᱜ ᱠᱟᱱᱟ ᱯᱮᱭᱟ ᱵᱤᱥᱚᱭ ᱨᱮ ᱟᱢᱟᱜ ᱠᱤᱱᱛᱩ ᱢᱤᱫᱴᱮᱱ ᱳᱵᱷᱟᱨᱚᱞ ᱜᱮᱭᱟᱱᱮᱢ ᱦᱟᱢᱮᱴᱟ, ᱜᱮᱭᱟᱱ ᱛᱟᱦᱮᱱ ᱛᱟᱢᱟ᱾ ᱚᱱᱟ ᱯᱮᱭᱟ ᱵᱤᱥᱚᱭ ᱨᱮ ᱠᱤᱱᱛᱩ ᱟᱢᱟᱜ ᱢᱤᱫᱴᱮᱱ ᱯᱩᱨᱟᱹᱯᱩᱨᱤ ᱜᱮᱭᱟᱱᱮ ᱟᱨᱡᱟᱣ ᱫᱟᱲᱮᱭᱟᱜ ᱟᱢ᱾ ᱚᱱᱟ ᱠᱟᱱᱟ ᱯᱟᱥ ᱫᱚ ᱟᱨᱠᱤ, ᱦᱮᱸ ᱥᱮ ᱵᱟᱝ? ᱚᱱᱟ ᱦᱩᱭᱩᱜ ᱠᱟᱱᱟ ᱯᱟᱥ᱾ ᱛᱟᱦᱞᱮ ᱯᱟᱥ ᱥᱟᱵᱡᱮᱠᱴ ᱨᱮᱦᱚᱸ ᱠᱤᱱᱛᱩ, ᱚᱱᱟ ᱦᱚᱸ ᱠᱤᱱᱛᱩ 3 ᱵᱚᱪᱷᱚᱨ ᱜᱮ ᱞᱟᱜᱟᱜ ᱠᱟᱱᱟ, first year, second year, third year, ᱦᱮᱸ ᱥᱮ ᱵᱟᱝ? ᱛᱟᱦᱞᱮ ᱡᱟᱦᱟᱸᱭ ᱜᱮ ᱡᱟᱦᱟᱸᱭ ᱡᱮ ᱯᱟᱥ ᱮ ᱦᱟᱛᱟᱣᱟ ᱥᱮ ᱚᱱᱟᱨᱥ ᱦᱟᱛᱟᱣ, ᱛᱟᱦᱞᱮ ᱯᱨᱚᱛᱤᱴᱤ ᱚᱱᱟᱨᱥ ᱥᱮ ᱯᱟᱥ ᱨᱮᱜᱮ ᱠᱤᱱᱛᱩ ᱯᱨᱚᱛᱤᱴᱤ ᱥᱮᱨᱢᱟ ᱠᱤᱱᱛᱩ ᱵᱷᱟᱜᱮ ᱨᱮᱡᱟᱞᱴ ᱤᱫᱤ ᱦᱩᱭᱩᱜᱼᱟ, ᱴᱷᱤᱠ ᱜᱮᱭᱟ? ᱦᱮᱸ ᱥᱮ ᱵᱟᱝ? ᱚᱱᱟ ᱠᱟᱱᱟ ᱵᱤᱥᱚᱭ᱾ ᱟᱨ ᱪᱮᱫ ᱠᱟᱱ ᱛᱟᱵᱚᱱᱟ ᱡᱮ ᱱᱚᱜᱼᱚᱭ ᱡᱮ ᱚᱱᱟᱨᱥ ᱟᱨ ᱯᱟᱥ ᱵᱷᱤᱛᱤᱨ ᱨᱮ ᱪᱮᱫ ᱢᱟᱱᱮ ᱡᱩᱫᱟᱹ ᱥᱮ ᱯᱟᱨᱛᱷᱚᱠᱠᱚ ᱪᱮᱫ ᱠᱟᱱᱟ, ᱯᱷᱟᱨᱟᱠ ᱪᱮᱫ ᱠᱟᱱᱟ? ᱛᱚ ᱚᱸᱰᱮ ᱫᱚ ᱯᱷᱟᱨᱟᱠ ᱪᱮᱫ ᱦᱚᱸ ᱵᱟᱹᱱᱩᱜᱼᱟ᱾ ᱯᱷᱟᱨᱟᱠ ᱫᱚ ᱮᱠᱢᱟᱛᱨᱚ ᱦᱩᱭᱩᱜ ᱠᱟᱱᱟ ᱪᱮᱫ? ᱡᱮ ᱚᱱᱟᱨᱥ ᱫᱚ ᱦᱩᱭᱩᱜ ᱠᱟᱱᱟ ᱢᱤᱫᱴᱮᱱ ᱛᱟᱦᱮᱱ ᱠᱟᱱᱟ ᱯᱮᱯᱟᱨ ᱥᱟᱵᱡᱮᱠᱴ, ᱢᱤᱫᱴᱮᱱ ᱪᱮᱛᱟᱱ ᱨᱮ, ᱢᱤᱫᱴᱮᱱ ᱵᱤᱥᱚᱭ ᱪᱮᱛᱟᱱ ᱨᱮ ᱟᱢᱟᱜ ᱠᱤᱱᱛᱩ ᱵᱮᱥᱤ ᱜᱮᱭᱟᱱᱮᱢ ᱟᱨᱡᱟᱣ ᱮᱫᱟ᱾ ᱮᱱᱠᱷᱟᱱ ᱪᱮᱫ ᱠᱟᱱᱟ ᱯᱟᱥ ᱫᱚ ᱦᱩᱭᱩᱜ ᱠᱟᱱᱟ ᱮᱠᱢᱟᱛᱨᱚ ᱯᱮᱭᱟ ᱵᱤᱥᱚᱭ ᱨᱮ ᱟᱢ, ᱯᱮᱭᱟ ᱵᱤᱥᱚᱭ ᱢᱤᱫ ᱛᱮ ᱦᱟᱛᱟᱣ ᱠᱟᱛᱮ, ᱯᱟᱲᱦᱟᱣ ᱠᱟᱛᱮ, ᱟᱢ ᱵᱩᱡᱷᱟᱹᱣ ᱠᱟᱛᱮ ᱜᱮᱭᱟᱱᱮᱢ ᱟᱨᱡᱟᱣ ᱮᱫᱟ ᱟᱨᱠᱤ᱾ ᱚᱱᱟ ᱦᱩᱭᱩᱜ ᱠᱟᱱᱟ ᱯᱟᱥ ᱨᱮᱫᱚ ᱟᱨᱠᱤ, ᱴᱷᱤᱠ ᱜᱮᱭᱟ ᱥᱮ ᱵᱟᱝ? ᱮᱱᱠᱷᱟᱱ ᱚᱱᱟᱨᱥ ᱠᱚ ᱚᱠᱚᱭ ᱠᱚ ᱦᱟᱛᱟᱣᱟ, ᱦᱮᱸ ᱥᱮ ᱵᱟᱝ? ᱛᱟᱦᱞᱮ ᱚᱱᱟᱨᱥ ᱠᱚ ᱦᱟᱛᱟᱣᱟ ᱚᱠᱚᱭ? ᱦᱟᱯᱮᱱ ᱫᱤᱱ ᱨᱮ ᱢᱟᱱᱮ ᱟᱠᱚᱣᱟᱜ ᱪᱟᱹᱠᱨᱤ ᱡᱤᱭᱚᱱ ᱫᱤᱱ ᱠᱚᱨᱮ ᱡᱟᱦᱟᱸᱭ ᱜᱤᱫᱽᱨᱟᱹ ᱡᱩᱫᱤ ᱢᱚᱱᱮᱭᱟᱭ, ᱦᱮᱸ ᱥᱮ ᱵᱟᱝ? ᱡᱟᱦᱟᱸᱭ ᱫᱚ ᱦᱚᱭᱛᱳ ᱴᱤᱪᱤᱝ ᱞᱟᱭᱤᱱ ᱛᱮ ᱪᱟᱞᱟᱜ ᱠᱟᱱᱟ ᱟᱨᱠᱤ, ᱢᱟᱱᱮ ᱥᱮᱪᱮᱫ ᱞᱟᱭᱤᱱ ᱛᱮ ᱪᱟᱞᱟᱜ ᱠᱟᱱᱟᱭ, ᱪᱟᱞᱟᱜ ᱥᱟᱱᱟᱭᱮᱭᱟ, ᱛᱟᱦᱞᱮ ᱚᱱᱟ ᱞᱟᱭᱤᱱ ᱛᱮ ᱡᱟᱦᱟᱸᱭ ᱜᱤᱫᱽᱨᱟᱹ ᱪᱟᱞᱟᱜᱼᱟᱭ, ᱩᱱᱠᱩ ᱜᱤᱫᱽᱨᱟᱹ ᱠᱚᱜᱮ ᱱᱚᱣᱟ ᱚᱱᱟᱨᱥ ᱛᱮᱫᱚ ᱵᱮᱥᱤ ᱠᱚ ᱦᱟᱛᱟᱣᱟ ᱟᱨᱠᱤ᱾ ᱡᱮᱢᱚᱱ ᱪᱮᱫ ᱞᱮᱠᱟ? ᱡᱟᱦᱟᱸᱭ ᱜᱤᱫᱽᱨᱟᱹ ᱫᱷᱚᱨᱮ ᱥᱟᱵ ᱯᱮ, ᱩᱱᱤ ᱦᱟᱯᱮᱱ ᱫᱤᱱ ᱨᱮ ᱢᱤᱫᱴᱮᱱ ᱢᱟᱱᱮ ᱥᱠᱩᱞ ᱨᱮ ᱥᱮ ᱠᱚᱞᱮᱡᱽ ᱨᱮ ᱥᱮ ᱵᱤᱥᱥᱚᱵᱤᱫᱽᱫᱟᱞᱚᱭ ᱨᱮ ᱠᱟᱹᱢᱤᱭᱟᱭ, ᱪᱟᱹᱠᱨᱤᱭᱟᱭ᱾ ᱮᱱᱠᱷᱟᱱ ᱚᱠᱚᱭ ᱫᱚ ᱦᱩᱭᱩᱜ ᱠᱟᱱᱟᱭ ᱴᱤᱪᱟᱨᱟᱭ, ᱴᱤᱪᱟᱨᱚᱜᱼᱟᱭ, ᱚᱠᱚᱭ ᱫᱚ ᱦᱩᱭᱩᱜ ᱠᱟᱱᱟᱭ ᱢᱟᱱᱮ ᱯᱨᱚᱯᱷᱮᱥᱟᱨ ᱦᱩᱭᱩᱜᱼᱟᱭ, ᱚᱠᱚᱭ ᱫᱚ ᱦᱩᱭᱩᱜᱼᱟᱭ ᱞᱮᱠᱪᱟᱨᱟᱨ ᱦᱩᱭᱩᱜ ᱠᱟᱱᱟᱭ᱾ ᱛᱟᱦᱞᱮ ᱦᱚᱸᱜᱼᱚ ᱱᱚᱣᱟ ᱴᱤᱪᱤᱝ ᱞᱟᱭᱤᱱ ᱨᱮ ᱡᱟᱦᱟᱸᱭ ᱠᱚ ᱪᱟᱞᱟᱜᱼᱟ, ᱪᱟᱞᱟᱜ ᱵᱩᱡᱷᱟᱹᱣ ᱠᱚᱣᱟ, ᱩᱱᱠᱩ ᱠᱷᱮᱛᱨᱮ ᱠᱤᱱᱛᱩ ᱱᱚᱣᱟ ᱵᱮᱥᱤ ᱢᱟᱱᱮ ᱚᱱᱟᱨᱥ ᱥᱟᱵᱡᱮᱠᱴ ᱥᱮ ᱚᱱᱟᱨᱥ ᱯᱮᱯᱟᱨ ᱫᱚ ᱵᱮᱥᱤ ᱟᱠᱚ ᱢᱤᱫᱴᱮᱱ ᱜᱚᱲᱚ ᱠᱚ ᱧᱟᱢᱟ ᱟᱨᱠᱤ᱾ ᱡᱮᱦᱮᱛᱩ ᱰᱤᱯᱞᱤ ᱟᱠᱚᱣᱟᱜ ᱢᱤᱫᱴᱮᱱ ᱜᱮᱭᱟᱱ ᱛᱟᱦᱮᱱ ᱛᱟᱠᱚᱣᱟ, ᱜᱮᱭᱟᱱ ᱠᱚ ᱟᱨᱡᱟᱣ ᱫᱟᱲᱮᱭᱟᱜ ᱠᱟᱱᱟ, ᱚᱱᱟ ᱞᱮᱠᱟ ᱛᱮᱜᱮ ᱱᱚᱣᱟ ᱚᱱᱟᱨᱥ ᱯᱮᱯᱟᱨ ᱫᱚᱠᱚ ᱦᱟᱛᱟᱣᱟ᱾ ᱴᱷᱤᱠ ᱜᱮᱭᱟ, ᱦᱮᱸ ᱥᱮ ᱵᱟᱝ? ᱟᱨ ᱪᱮᱫ ᱠᱟᱱᱟ ᱡᱮ ᱯᱟᱥ ᱛᱮᱦᱚᱸ ᱢᱤᱫᱴᱮᱱ ᱥᱠᱩᱞ ᱨᱮ ᱥᱮ ᱚᱱᱱᱟᱱᱱᱚ ᱢᱟᱱᱮ ᱥᱚᱨᱠᱟᱨᱤ ᱠᱟᱹᱢᱤ ᱠᱷᱮᱛᱨᱮ ᱦᱚᱸ ᱠᱤᱱᱛᱩ ᱡᱚᱛᱚ ᱜᱮ ᱜᱟᱱᱚᱜᱼᱟ, ᱦᱮᱸ ᱥᱮ ᱵᱟᱝ? ᱡᱮ ᱯᱟᱥ ᱢᱟᱱᱮ ᱡᱮ ᱤᱧ ᱫᱚ ᱢᱟᱱᱮ ᱵᱮᱥᱤ ᱜᱮᱭᱟᱱ ᱵᱟᱹᱧ ᱧᱟᱢ ᱞᱮᱫᱟ ᱥᱮ ᱵᱮᱥᱤ ᱜᱮᱭᱟᱱ ᱵᱟᱹᱧ ᱦᱟᱢᱮᱴ ᱫᱟᱲᱮᱭᱟᱜ ᱠᱟᱱᱟ, ᱚᱱᱠᱟ ᱫᱚ ᱵᱟᱝ ᱠᱟᱱᱟ᱾ ᱡᱟᱦᱟᱸ ᱛᱤᱱᱟᱹᱜ ᱵᱮᱥᱤᱢ ᱵᱟᱰᱟᱭᱟ, ᱡᱟᱦᱟᱸ ᱛᱤᱱᱟᱹᱜ ᱵᱮᱥᱤᱢ ᱯᱟᱲᱦᱟᱣᱟ, ᱡᱟᱦᱟᱸ ᱛᱤᱱᱟᱹᱜ ᱵᱮᱥᱤ ᱪᱚᱨᱪᱟ ᱤᱫᱤᱭᱟᱢ, ᱩᱱᱟᱹᱜ ᱜᱮ ᱵᱮᱥᱤ, ᱩᱱᱟᱹᱜ ᱜᱮ ᱠᱤᱱᱛᱩ ᱚᱱᱟ ᱵᱤᱥᱚᱭ ᱪᱮᱛᱟᱱ ᱨᱮ ᱟᱢᱟᱜ ᱠᱤᱱᱛᱩ ᱜᱮᱭᱟᱱ ᱛᱟᱦᱮᱱ ᱛᱟᱢᱟ, ᱜᱮᱭᱟᱱᱮᱢ ᱧᱟᱢ ᱤᱫᱤᱭᱟ᱾ ᱚᱱᱟ ᱚᱱᱠᱟ ᱠᱟᱛᱷᱟ ᱠᱟᱱᱟ, ᱦᱮᱸ ᱥᱮ ᱵᱟᱝ? ᱱᱚᱣᱟ ᱚᱱᱟ ᱠᱟᱱ ᱛᱟᱦᱚᱞᱮ᱾ ᱟᱨ ᱡᱩᱫᱤ ᱵᱚᱱ ᱧᱮᱞᱟ, ᱢᱟᱱᱮ ᱮᱴᱟᱜ ᱡᱩᱫᱤ ᱵᱚᱱ ᱧᱮᱞᱟ, ᱢᱟᱱᱮ ᱮᱴᱟᱜ ᱥᱚᱨᱠᱟᱨᱤ ᱡᱩᱫᱤ ᱵᱚᱱ ᱧᱮᱞᱟ, ᱪᱟᱹᱠᱨᱤ ᱵᱚᱱ ᱧᱮᱞᱟ, ᱦᱮᱸ ᱥᱮ ᱵᱟᱝ? ᱡᱟᱦᱟᱸ ᱠᱚ ᱦᱩᱭᱩᱜ ᱠᱟᱱᱟ, ᱡᱮᱢᱚᱱ ᱡᱩᱫᱤ ᱵᱚᱱ ᱞᱟᱹᱭᱟ WBCS ᱠᱚ ᱥᱮ IAS, IPS ᱡᱩᱫᱤ ᱵᱚᱱ ᱞᱟᱹᱭᱟ ᱱᱚᱣᱟ ᱠᱚ ᱯᱚᱨᱤᱠᱠᱷᱟ ᱠᱚᱨᱮ, ᱮᱱᱠᱷᱟᱱ ᱪᱮᱫ ᱠᱟᱱᱟ, ᱚᱱᱟ ᱠᱚᱨᱮ ᱫᱚ ᱠᱤᱱᱛᱩ ᱢᱤᱫᱴᱮᱱ ᱢᱤᱱᱤᱢᱟᱢ ᱢᱤᱫᱴᱮᱱ ᱡᱳᱜᱽᱜᱚᱛᱟ ᱠᱚ ᱠᱷᱚᱡᱚᱜ ᱠᱟᱱᱟ᱾ ᱪᱮᱫ ᱞᱮᱠᱟ? ᱢᱟᱱᱮ ᱡᱮᱱᱟᱨᱮᱞ BA ᱯᱟᱥ, ᱦᱮᱸ ᱥᱮ ᱵᱟᱝ? ᱡᱮᱱᱟᱨᱮᱞ BA ᱯᱟᱥ ᱠᱷᱟᱱ ᱜᱮ ᱚᱱᱟ ᱠᱚᱨᱮ ᱫᱚ ᱟᱢ ᱠᱤᱱᱛᱩ ᱪᱟᱹᱠᱨᱤ ᱠᱚᱨᱮ ᱮᱯᱞᱟᱭ ᱫᱟᱲᱮᱭᱟᱜ ᱠᱟᱱᱟ, ᱦᱮᱸ ᱥᱮ ᱵᱟᱝ? ᱛᱟᱦᱚᱞᱮ ᱮᱱᱠᱷᱟᱱ ᱚᱱᱟ ᱠᱚᱨᱮ ᱫᱚ ᱠᱤᱱᱛᱩ ᱵᱟᱹᱲᱛᱤ ᱠᱳᱱᱳ ᱮᱰᱵᱷᱟᱱᱴᱮᱡᱽ ᱫᱚ ᱵᱟᱭ ᱧᱟᱢᱟᱭ ᱚᱱᱟᱨᱥ ᱨᱮᱱ ᱜᱤᱫᱽᱨᱟᱹ ᱫᱚ ᱟᱨᱠᱤ᱾ ᱮᱱᱠᱷᱟᱱ ᱚᱸᱰᱮ ᱠᱤᱱᱛᱩ ᱳᱵᱷᱟᱨᱚᱞ ᱡᱷᱚᱛᱚ ᱵᱤᱥᱚᱭ ᱨᱮᱱᱟᱜ ᱜᱮ, ᱡᱷᱚᱛᱚ ᱥᱟᱛᱟᱢ ᱨᱮᱱᱟᱜ ᱜᱮ ᱟᱢ ᱠᱤᱱᱛᱩ ᱵᱟᱰᱟᱭ ᱦᱩᱭᱟᱢ ᱠᱟᱱᱟ, ᱛᱚᱵᱮ ᱠᱤᱱᱛᱩ ᱚᱱᱟ ᱯᱚᱨᱤᱠᱠᱷᱟ ᱨᱮᱢ ᱫᱩᱲᱩᱵ ᱫᱟᱲᱮᱭᱟᱜᱼᱟ, ᱥᱮ ᱫᱩᱲᱩᱵ ᱠᱟᱛᱮ ᱟᱢ ᱢᱤᱫᱴᱮᱱ ᱠᱳᱣᱟᱞᱤᱯᱷᱟᱭ ᱫᱟᱲᱮᱭᱟᱜ ᱟᱢ ᱟᱨᱠᱤ, ᱦᱮᱸ ᱥᱮ ᱵᱟᱝ? ᱦᱮᱸ, ᱡᱮᱢᱚᱱ WBCS ᱨᱮ ᱡᱩᱫᱤ ᱠᱚ ᱞᱟᱹᱭᱟ, ᱦᱮᱸ, ᱚᱱᱟ ᱡᱮᱢᱚᱱ ᱪᱮᱫ ᱠᱟᱱᱟ, ᱡᱟᱦᱟᱸ WBCS ᱨᱮ ᱪᱮᱫ ᱠᱟᱱᱟ, ᱢᱤᱫᱴᱮᱱ ᱡᱚᱛᱚ ᱞᱮᱠᱟᱱᱟᱜ ᱵᱤᱥᱚᱭ ᱠᱟᱛᱮ ᱢᱤᱫᱴᱮᱱ ᱯᱨᱚᱥᱱᱚ ᱛᱟᱦᱮᱱᱟ ᱟᱨᱠᱤ, ᱡᱚᱛᱚ ᱵᱤᱥᱚᱭ ᱠᱷᱚᱱ ᱯᱨᱚᱥᱱᱚ ᱦᱤᱡᱩᱜᱼᱟ ᱟᱨᱠᱤ, ᱦᱮᱸ ᱥᱮ ᱵᱟᱝ? ᱛᱟᱦᱚᱞᱮ ᱚᱸᱰᱮ ᱫᱚ ᱡᱟᱦᱟᱸᱭ ᱠᱟᱱᱟᱭ ᱯᱟᱥ ᱨᱤᱱᱤᱡ ᱜᱤᱫᱽᱨᱟᱹ, ᱡᱟᱦᱟᱸ ᱚᱱᱟᱨᱥ ᱨᱤᱱᱤᱡ ᱜᱤᱫᱽᱨᱟᱹ ᱠᱟᱱᱟ, ᱠᱤᱱᱛᱩ ᱚᱸᱰᱮ ᱫᱚ ᱚᱠᱚᱭ ᱦᱚᱸ ᱠᱤᱱᱛᱩ ᱟᱹᱠᱤᱱᱟᱜ ᱫᱚ ᱯᱷᱟᱨᱟᱠ ᱵᱟᱝ ᱦᱩᱭᱩᱜ ᱠᱟᱱᱟ᱾ ᱚᱱᱟᱨᱥ ᱨᱤᱱᱤᱡ ᱜᱤᱫᱽᱨᱟᱹ ᱦᱚᱸ ᱚᱱᱟ ᱵᱤᱥᱚᱭ ᱵᱟᱲᱟᱭ ᱦᱩᱭᱩᱜ ᱠᱟᱱ ᱛᱟᱭᱟ, ᱟᱨ ᱯᱟᱥ ᱨᱮᱱ ᱜᱤᱫᱽᱨᱟᱹ ᱦᱚᱸ ᱠᱤᱱᱛᱩ ᱚᱱᱟ ᱯᱮᱭᱟ ᱵᱤᱥᱚᱭ ᱵᱟᱲᱟᱭ ᱦᱩᱭᱩᱜ ᱠᱟᱱ ᱛᱟᱭᱟ, ᱢᱟᱱᱮ ᱡᱚᱛᱚ ᱵᱤᱥᱚᱭ ᱵᱟᱲᱟᱭ ᱦᱩᱭᱩᱜ ᱠᱟᱱ ᱛᱟᱭᱟ ᱟᱨᱠᱤ, ᱦᱮᱸ ᱥᱮ ᱵᱟᱝ? ᱱᱚᱣᱟ ᱦᱩᱭᱩᱜ ᱠᱟᱱᱟ ᱵᱮᱯᱟᱨ ᱟᱨᱠᱤ, ᱴᱷᱤᱠ ᱜᱮᱭᱟ᱾ ᱛᱚ ᱚᱱᱟᱨᱥ ᱠᱷᱮᱛᱨᱮ ᱫᱚ ᱱᱤᱭᱟᱹ ᱜᱤᱧ ᱞᱟᱹᱭᱟ, ᱡᱟᱦᱟᱸᱭ ᱜᱤᱫᱽᱨᱟᱹ ᱠᱚ ᱦᱟᱯᱮᱱ ᱫᱤᱱ ᱨᱮ ᱴᱤᱪᱤᱝ ᱞᱟᱭᱤᱱ ᱛᱮᱠᱚ ᱪᱟᱞᱟᱜᱼᱟ, ᱦᱮᱸ ᱥᱮ ᱵᱟᱝ? ᱟᱨ ᱵᱟᱝᱠᱷᱟᱱ ᱚᱱᱮ ᱡᱮ ᱞᱟᱹᱭ ᱠᱮᱫᱟ ᱪᱮᱫ ᱠᱟᱱᱟ, WBCS ᱯᱚᱨᱤᱠᱠᱷᱟ ᱠᱚᱨᱮ, ᱦᱮᱸ ᱥᱮ ᱵᱟᱝ, PSC ᱠᱚᱨᱮ, UPSC ᱠᱚᱨᱮ, ᱱᱚᱜᱼᱚ ᱱᱚᱣᱟ ᱠᱚᱨᱮ ᱯᱚᱨᱤᱠᱠᱷᱟ ᱠᱚᱨᱮ ᱪᱮᱫ ᱠᱟᱱᱟ, ᱡᱮᱦᱮᱛᱩ ᱚᱱᱟ ᱫᱚ ᱯᱮᱯᱟᱨ ᱵᱟᱨᱭᱟ ᱥᱟᱵᱡᱮᱠᱴ ᱦᱟᱛᱟᱣ ᱦᱩᱭᱩᱜᱼᱟ, ᱢᱟᱱᱮ ᱢᱮᱱ ᱯᱮᱯᱟᱨ ᱵᱟᱨᱭᱟ ᱦᱟᱛᱟᱣ ᱦᱩᱭᱩᱜᱼᱟ ᱟᱨᱠᱤ, ᱦᱮᱸ ᱥᱮ ᱵᱟᱝ? ᱮᱱᱠᱷᱟᱱ ᱚᱱᱟ ᱠᱚᱨᱮ ᱩᱱᱠᱩ ᱵᱤᱥᱮᱥ ᱠᱟᱭᱛᱮ, ᱵᱟᱹᱲᱛᱤ ᱠᱟᱭᱛᱮ ᱢᱤᱫᱴᱮᱱ ᱞᱟᱵᱷ ᱠᱚ ᱧᱟᱢ ᱫᱟᱲᱮᱭᱟᱜᱼᱟ ᱟᱨᱠᱤ, ᱥᱩᱵᱤᱫᱷᱟ ᱠᱚ ᱧᱟᱢ ᱫᱟᱲᱮᱭᱟᱜᱼᱟ, ᱦᱮᱸ ᱥᱮ ᱵᱟᱝ? ᱡᱮᱦᱮᱛᱩ ᱩᱱᱤ ᱫᱚ ᱚᱱᱟ ᱵᱤᱥᱚᱭ ᱨᱮ ᱢᱤᱫᱴᱮᱱ ᱰᱤᱯᱞᱤ ᱜᱟᱹᱦᱤᱨ ᱢᱤᱫᱴᱮᱱ ᱟᱭᱟᱜ ᱫᱚᱠᱷᱚᱞ ᱢᱮᱱᱟᱜ ᱛᱟᱭᱟ ᱟᱨᱠᱤ, ᱵᱟᱰᱟᱭ ᱢᱮᱱᱟᱜ ᱛᱟᱭᱟ ᱟᱨᱠᱤ, ᱦᱮᱸ ᱥᱮ ᱵᱟᱝ? ᱤᱱᱟᱹᱜᱮ ᱟᱨᱠᱤ᱾ ᱦᱮᱸ, ᱟᱨ ᱵᱟᱝᱠᱷᱟᱱ ᱚᱠᱟ ᱨᱮᱦᱚᱸ ᱪᱮᱫ ᱦᱚᱸ ᱢᱤᱫᱴᱮᱱ ᱯᱷᱟᱨᱟᱠ ᱯᱟᱨᱛᱷᱚᱠᱠᱚ ᱵᱟᱹᱱᱩᱜᱼᱟ ᱟᱨᱠᱤ᱾ ᱦᱮᱸ, ᱱᱚᱣᱟ ᱜᱤᱧ ᱞᱟᱹᱭᱟ ᱡᱮ ᱡᱟᱦᱟᱸ ᱛᱤᱱᱟᱹᱜ ᱢᱤᱫᱴᱮᱱ ᱵᱮᱥᱤᱢ ᱯᱟᱲᱦᱟᱣᱟ, ᱵᱮᱥᱤᱢ ᱪᱚᱨᱪᱟᱭᱟ, ᱯᱟᱲᱦᱟᱣ ᱤᱫᱤᱭᱟᱢ, ᱦᱮᱸ, ᱯᱟᱲᱦᱟᱜ ᱟᱢ, ᱵᱟᱰᱟᱭᱟᱢ, ᱵᱟᱰᱟᱭ ᱥᱟᱱᱟ ᱢᱮᱭᱟ, ᱵᱟᱰᱟᱭ ᱤᱫᱤ ᱫᱟᱲᱮᱭᱟᱜ ᱟᱢ, ᱩᱱᱟᱹᱜ ᱠᱤᱱᱛᱩ ᱱᱤᱡᱮᱨᱟᱜ ᱢᱤᱫᱴᱮᱱ ᱜᱮᱭᱟᱱ ᱵᱩᱫᱽᱫᱷᱤ ᱡᱚᱛᱚ ᱠᱚ ᱞᱟᱥᱮᱨᱚᱜᱼᱟ, ᱦᱮᱸ, ᱟᱨ ᱵᱮᱥᱤ ᱜᱮᱭᱟᱱᱮᱢ ᱧᱟᱢ ᱫᱟᱲᱮᱭᱟᱜᱼᱟ ᱟᱨᱠᱤ, ᱦᱮᱸ ᱥᱮ ᱵᱟᱝ? ᱛᱚ ᱢᱩᱪᱟᱹᱫ ᱦᱟᱹᱵᱤᱡ ᱛᱮ ᱠᱤᱱᱛᱩ ᱡᱚᱛᱚ ᱠᱷᱚᱱ ᱵᱮᱥᱤᱢ ᱪᱚᱨᱪᱟᱭᱟ, ᱵᱮᱥᱤᱢ ᱵᱟᱰᱟᱭᱟ, ᱵᱮᱥᱤᱢ ᱯᱟᱲᱦᱟᱣᱟ, ᱛᱚᱛᱚ ᱠᱤᱱᱛᱩ ᱱᱤᱡᱮᱨᱟᱜ ᱜᱮᱭᱟᱱ ᱵᱷᱟᱱᱰᱟᱨ ᱥᱚᱢᱨᱤᱫᱽᱫᱷᱚᱜᱼᱟ, ᱯᱮᱨᱮᱡᱚᱜᱼᱟ, ᱯᱩᱨᱱᱚᱜᱼᱟ, ᱦᱮᱸ ᱥᱮ ᱵᱟᱝ? ᱚᱱᱟᱜᱮ ᱟᱨᱠᱤ᱾ ᱦᱮᱸ, ᱛᱚ ᱮᱱᱠᱷᱟᱱ ᱡᱟᱦᱟᱸ ᱵᱤᱥᱚᱭ ᱠᱚᱧ ᱞᱟᱹᱭ ᱠᱮᱫᱟ, ᱚᱱᱟ ᱠᱚᱫᱚ ᱡᱚᱛᱚ ᱠᱤᱱᱛᱩ ᱤᱧᱟᱹᱜ ᱵᱤᱥᱚᱭ ᱠᱟᱱᱟ, ᱤᱧᱟᱹᱜ ᱢᱚᱛᱟᱢᱚᱛ ᱠᱟᱱᱟ, ᱦᱮᱸ ᱥᱮ ᱵᱟᱝ? ᱜᱤᱫᱽᱨᱟᱹ ᱠᱚ ᱡᱟᱛᱮ ᱢᱟᱱᱮ ᱢᱤᱫᱴᱮᱱ ᱥᱚᱴᱷᱤᱠ ᱵᱷᱟᱵᱽᱛᱮ ᱢᱤᱫᱴᱮᱱ, ᱪᱮᱫ ᱤᱧ ᱞᱟᱹᱭᱟ, ᱢᱟᱱᱮ ᱛᱟᱲᱟᱢ ᱰᱟᱦᱟᱨ ᱠᱚ ᱧᱟᱢ ᱢᱟ, ᱫᱤᱥᱟᱹᱧ ᱪᱟᱞᱟᱫ ᱠᱚ, ᱫᱤᱥᱟᱹᱧ ᱩᱫᱩᱜᱟᱫ ᱠᱚ, ᱱᱚᱣᱟ ᱢᱤᱫᱴᱮᱱ ᱵᱷᱟᱵᱽᱱᱟ ᱠᱟᱛᱮ, ᱦᱮᱸ ᱥᱮ? ᱛᱚ ᱚᱠᱚᱭ ᱚᱠᱟᱴᱟᱜ ᱵᱚᱱ ᱦᱟᱛᱟᱣ ᱠᱮᱫᱟ ᱚᱱᱟᱨᱥ ᱥᱮ ᱯᱟᱥ ᱵᱚᱱ ᱫᱚᱦᱚᱭᱮᱫᱟ, ᱚᱱᱟ ᱫᱚ ᱠᱤᱱᱛᱩ ᱟᱯᱮ ᱯᱟᱹᱴᱷᱩᱣᱟᱹ ᱠᱚᱣᱟᱜ ᱥᱮ ᱜᱤᱫᱽᱨᱟᱹ ᱠᱚᱣᱟᱜ ᱟᱯᱮᱭᱟᱜ ᱱᱤᱡᱚᱥᱥᱚ ᱢᱤᱫᱴᱮᱱ, ᱚᱠᱟ ᱵᱤᱥᱚᱭ ᱨᱮ ᱟᱢᱟᱜ ᱵᱮᱥᱤ ᱫᱚᱠᱷᱚᱞ ᱢᱮᱱᱟᱜ ᱛᱟᱢᱟ, ᱚᱠᱟ ᱵᱤᱥᱚᱭ ᱨᱮ ᱵᱮᱥᱤ ᱟᱢᱟᱜ ᱢᱟᱱᱮ ᱠᱩᱥᱤ ᱨᱟᱹᱥᱠᱟᱹᱢ ᱵᱩᱡᱷᱟᱹᱣᱟ, ᱚᱠᱟ ᱵᱤᱥᱚᱭ ᱨᱮ ᱵᱮᱥᱤ ᱟᱢ ᱵᱷᱟᱜᱮ ᱢᱤᱫᱴᱮᱱ ᱢᱟᱱᱮ ᱯᱟᱲᱦᱟᱣ ᱨᱮ ᱡᱩᱛᱮᱢ ᱵᱩᱡᱷᱟᱹᱣᱟ, ᱚᱱᱟ ᱵᱤᱥᱚᱭ ᱪᱮᱛᱟᱱ ᱨᱮ ᱢᱤᱫᱴᱮᱱ ᱦᱟᱛᱟᱣᱟᱢ, ᱚᱱᱟᱨᱥ ᱮᱢ ᱫᱚᱦᱚᱭᱟ, ᱯᱟᱥ ᱨᱮᱢ ᱫᱚᱦᱚᱭᱟ, ᱱᱚᱣᱟ ᱠᱚ, ᱦᱮᱸ ᱥᱮ ᱵᱟᱝ? ᱚᱱᱟ ᱠᱷᱟᱹᱛᱤᱨ ᱠᱤᱱᱛᱩ ᱟᱢᱟᱜ ᱠᱤᱱᱛᱩ ᱱᱤᱡᱚᱥᱥᱚ ᱢᱤᱫᱴᱮᱱ ᱩᱭᱦᱟᱹᱨ ᱵᱷᱟᱵᱽᱱᱟ ᱪᱮᱛᱟᱱ ᱨᱮ ᱴᱮᱦᱟᱵ ᱠᱟᱛᱮ ᱠᱤᱱᱛᱩ ᱚᱱᱟᱨᱥ ᱟᱨ ᱯᱟᱥ ᱯᱮ ᱫᱚᱦᱚᱭ ᱛᱟᱵᱚᱱᱟ, ᱴᱷᱤᱠ ᱜᱮᱭᱟ? ᱛᱚ ᱢᱟ ᱮᱱᱠᱷᱟᱱ ᱛᱮᱦᱮᱧ ᱫᱚ ᱱᱚᱰᱮ ᱜᱮ ᱤᱱᱟᱹᱜ ᱜᱮ, ᱦᱮᱸ, ᱟᱨᱦᱚᱸ ᱮᱴᱟᱜ ᱟᱨᱚ ᱥᱟᱛᱟᱢ ᱠᱚ ᱟᱛᱮ ᱮᱴᱟᱜ ᱟᱨ ᱢᱤᱫ ᱫᱤᱱ ᱥᱮᱴᱮᱨᱚᱜ ᱛᱟᱵᱚᱱᱟ, ᱴᱷᱤᱠ ᱜᱮᱭᱟ?